ᱜᱟᱛᱮ ᱠᱚ, ᱚᱠᱟ ᱞᱮᱠᱟ ᱢᱮᱱᱟᱜ ᱯᱮᱭᱟ ᱛᱟᱵᱚᱱᱟ? ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ, ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱭᱟᱨ ᱜᱟᱛᱮ ᱠᱚ, ᱡᱮᱴᱟ ᱯᱨᱚᱛᱷᱚᱢ ᱨᱮ ᱦᱩᱰᱤᱧ ᱢᱟᱪᱷᱟ ᱵᱷᱤᱰᱤᱭᱳ ᱠᱞᱤᱯ ᱵᱚᱱ ᱧᱮᱞ ᱠᱮᱫᱟ, ᱛᱚ ᱱᱚᱣᱟ ᱵᱷᱤᱰᱤᱭᱳ ᱠᱞᱤᱯ ᱫᱚ ᱚᱠᱟ ᱨᱮᱱᱟᱜ ᱠᱟᱱᱟ ᱟᱨ ᱪᱮᱫ ᱠᱷᱟᱹᱛᱤᱨ ᱛᱮ ᱩᱱᱤ ᱠᱩᱲᱤ ᱠᱚᱲᱟᱭ ᱮᱜᱮᱨ ᱫᱤ ᱠᱟᱱᱟ ᱟᱨ ᱮ ᱠᱷᱟᱧᱪᱟᱣ ᱫᱤ ᱠᱟᱱᱟ, ᱪᱮᱫ ᱠᱷᱟᱹᱛᱤᱨ ᱛᱮ? ᱛᱚ ᱛᱤᱦᱤᱧᱟᱜ ᱵᱷᱤᱰᱤᱭᱳ ᱨᱮᱫᱚ ᱱᱚᱣᱟ ᱜᱤᱧ ᱞᱟᱹᱭ ᱟᱵᱚᱱᱟ ᱟᱨ ᱱᱚᱣᱟ ᱜᱤᱧ ᱩᱫᱩᱜ ᱟᱵᱚᱱᱟ᱾ ᱚᱱᱟᱛᱮᱧ ᱢᱮᱱᱟ ᱜᱟᱛᱮ ᱠᱚ, ᱡᱟᱦᱟᱸᱭ ᱜᱟᱛᱮ ᱠᱚ ᱡᱩᱫᱤ ᱱᱟᱣᱟ ᱜᱮᱯᱮ ᱛᱟᱦᱮᱱᱟ ᱱᱚᱣᱟ ᱪᱮᱱᱮᱞ ᱨᱮ, ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱥᱮᱭᱟᱨ ᱛᱟᱵᱚᱱ ᱯᱮ᱾ ᱟᱨ ᱦᱮᱸ, ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱨᱤᱡ ᱯᱮ ᱧᱮᱞ ᱛᱟᱵᱚᱱᱟ, ᱛᱟᱦᱚᱞᱮ ᱠᱷᱟᱱ ᱜᱮᱯᱮ ᱵᱩᱡᱷᱟᱹᱣ ᱫᱟᱲᱮᱭᱟᱜᱼᱟ ᱡᱮ ᱵᱷᱤᱰᱤᱭᱳ ᱨᱮ ᱪᱮᱫ ᱢᱮᱱᱟᱜᱼᱟ ᱢᱮᱱᱛᱮ ᱟᱨ ᱪᱮᱫ ᱤᱧ ᱞᱟᱹᱭ ᱠᱟᱜ ᱵᱚᱱᱟ ᱢᱮᱱᱛᱮ᱾ ᱴᱷᱤᱠ ᱜᱮᱭᱟ, ᱪᱚᱞᱚ ᱛᱟᱦᱚᱞᱮ ᱫᱮᱨᱤ ᱵᱟᱝ ᱠᱟᱛᱮ ᱵᱷᱤᱰᱤᱭᱳ ᱵᱚᱱ ᱥᱴᱟᱨᱴ ᱠᱟᱜ᱾ ᱡᱚᱦᱟᱨ ᱜᱮ ᱥᱟᱱᱟᱢ ᱜᱟᱛᱮ ᱠᱚ, ᱪᱮᱫ ᱞᱮᱠᱟ ᱢᱮᱱᱟᱜ ᱯᱮ ᱛᱟᱵᱚᱱᱟ? ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱭᱟ ᱜᱟᱛᱮ ᱠᱚ, ᱯᱟᱹᱦᱤᱞ ᱨᱮ ᱯᱮ ᱧᱮᱞ ᱠᱮᱫ ᱛᱟᱵᱚᱱᱟ, ᱛᱚ ᱚᱱᱟ ᱵᱷᱤᱰᱤᱭᱳ ᱠᱞᱤᱯ ᱫᱚ ᱦᱩᱭᱩᱜ ᱠᱟᱱᱟ ᱠᱮᱨᱞᱟ ᱫᱤᱥᱚᱢ ᱨᱮᱱᱟᱜ ᱠᱟᱴᱟᱯᱟᱱᱟ ᱵᱟᱡᱟᱨ ᱨᱮᱱᱟᱜ ᱵᱟᱥ ᱥᱴᱮᱱᱰ ᱵᱷᱤᱛᱤᱨ ᱨᱮᱱᱟᱜ ᱵᱷᱤᱰᱤᱭᱳ ᱠᱟᱱᱟ ᱱᱚᱣᱟ ᱫᱚ᱾ ᱴᱷᱤᱠ ᱜᱮᱭᱟ ᱜᱟᱛᱮ ᱠᱚ, ᱛᱚ ᱭᱟᱨ ᱜᱟᱛᱮ ᱠᱚ, ᱚᱱᱟᱜᱤᱧ ᱢᱮᱱᱫᱟ ᱡᱮ ᱱᱩᱠᱤᱱ ᱟᱨ ᱠᱩᱲᱤ ᱟᱨ ᱠᱚᱲᱟ ᱡᱮ ᱯᱮ ᱧᱮᱞ ᱠᱮᱫ ᱠᱤᱱᱟ, ᱱᱩᱠᱤᱱ ᱫᱚᱠᱤᱱ ᱡᱷᱚᱜᱽᱲᱟᱜ ᱠᱟᱱᱟ᱾ ᱯᱟᱥᱮᱡ ᱯᱮ ᱵᱩᱡᱷᱟᱹᱣ ᱠᱟᱱ ᱜᱮᱭᱟ ᱱᱟᱦᱟᱜ, ᱠᱩᱲᱤ ᱠᱚᱲᱟᱣᱟᱜ ᱡᱮᱴᱟ ᱞᱚᱴ ᱜᱷᱚᱴᱤ ᱛᱟᱦᱮᱱᱟ, ᱱᱚᱝᱠᱟ ᱞᱚᱴ ᱜᱷᱚᱴᱤ ᱠᱟᱹᱢᱤ ᱠᱟᱛᱮ ᱱᱚᱝᱠᱟ ᱫᱩ ᱱᱚᱢᱵᱚᱨᱤ, ᱦᱚᱭᱛᱚ ᱠᱩᱲᱤ ᱦᱚᱸᱭ ᱠᱟᱹᱢᱤ ᱠᱟᱜᱼᱟ, ᱦᱚᱭᱛᱚ ᱠᱚᱲᱟ ᱦᱚᱸᱭ ᱠᱟᱹᱢᱤ ᱠᱟᱜᱼᱟ, ᱱᱚᱝᱠᱟ ᱦᱚᱸ ᱦᱩᱭ ᱫᱟᱲᱮᱭᱟᱜᱼᱟ᱾ ᱛᱚ ᱡᱷᱚᱜᱽᱲᱟ ᱨᱮ ᱵᱩᱡᱷᱟᱹᱜ ᱠᱟᱱᱟ ᱱᱚᱝᱠᱟ᱾ ᱛᱚ ᱭᱟᱨ ᱜᱟᱛᱮ ᱠᱚ, ᱚᱱᱟᱜᱤᱧ ᱢᱮᱱᱟ ᱡᱮ ᱠᱮᱨᱞᱟ ᱫᱤᱥᱚᱢ ᱛᱮᱦᱮᱧ ᱵᱚᱱ ᱦᱤᱡᱩᱜ ᱠᱟᱱᱟ, ᱠᱩᱲᱤ ᱥᱮ ᱠᱚᱲᱟ ᱡᱟᱦᱟᱸᱭ ᱜᱮᱵᱚᱱ ᱦᱤᱡᱩᱜᱚᱜ ᱠᱟᱱ, ᱛᱚᱵᱮ ᱟᱵᱚ ᱫᱚ ᱜᱚᱜᱚ ᱵᱟᱵᱟ ᱫᱚ ᱠᱩᱞ ᱠᱟᱵᱚᱱ ᱠᱟᱱᱟ ᱢᱤᱫ ᱵᱟᱨ ᱯᱚᱭᱥᱟ ᱠᱟᱹᱢᱦᱟᱹᱭ ᱞᱟᱹᱜᱤᱫ ᱛᱮ᱾ ᱛᱮᱦᱮᱧ ᱟᱵᱚ ᱠᱮᱨᱞᱟ ᱵᱚᱱ ᱦᱤᱡᱩᱜ ᱠᱟᱱᱟ, ᱠᱮᱨᱞᱟ ᱦᱮᱡ ᱠᱟᱛᱮ ᱟᱵᱚ ᱱᱚᱜᱼᱚ ᱱᱚᱣᱟ ᱠᱚᱵᱚᱱ ᱪᱮᱠᱟ ᱵᱟᱲᱟᱭᱮᱫᱟ ᱵᱟᱨᱦᱮ ᱫᱤᱥᱚᱢ ᱨᱮ ᱦᱮᱡ ᱠᱟᱛᱮ᱾ ᱛᱮᱦᱮᱧ ᱱᱚᱜᱼᱚᱭ ᱡᱮ ᱠᱮᱨᱞᱟ ᱵᱚᱱ ᱦᱤᱡᱩᱜᱚᱜ ᱠᱟᱱᱟ ᱥᱮᱵᱚᱱ ᱪᱟᱞᱟᱜ ᱠᱟᱱᱟ, ᱟᱨ ᱱᱚᱜᱼᱚ ᱱᱚᱝᱠᱟ ᱵᱷᱤᱰᱤᱭᱳ ᱨᱮᱠᱚ ᱨᱟᱠᱟᱵᱮᱫ ᱵᱚᱱᱟ, ᱞᱟᱭᱤᱵᱷ ᱨᱮᱠᱚ ᱨᱟᱠᱟᱵᱮᱫ ᱵᱚᱱᱟ, ᱥᱮ ᱵᱷᱤᱰᱤᱭᱳ ᱠᱚ ᱵᱮᱱᱟᱣᱮᱫ ᱛᱟᱵᱚᱱᱟ, ᱛᱚ ᱢᱟᱱ ᱥᱚᱱᱢᱟᱱ ᱚᱠᱚᱭ ᱪᱟᱞᱟᱜ ᱠᱟᱱᱟ? ᱟᱵᱚ ᱥᱟᱱᱛᱟᱞ ᱥᱚᱢᱟᱡᱽ ᱨᱮᱱᱟᱜ ᱜᱮᱛᱚ᱾ ᱩᱱᱠᱩ ᱠᱚ ᱜᱩᱱᱟᱹᱱᱚᱜ ᱠᱟᱱᱟ ᱡᱮ ᱟᱠᱚ ᱢᱚᱛᱚᱭᱟᱜ ᱢᱟᱱ ᱥᱚᱱᱢᱟᱱ ᱪᱟᱞᱟᱜ ᱠᱟᱱᱟ, ᱚᱱᱟ ᱫᱚ ᱵᱟᱠᱚ ᱦᱩᱫᱤᱥᱚᱜ ᱠᱟᱱᱟ ᱡᱮ ᱯᱩᱨᱟᱹ ᱥᱟᱱᱛᱟᱞ ᱥᱚᱢᱟᱡᱽ ᱨᱮᱱᱟᱜ ᱜᱮ ᱪᱟᱞᱟᱜ ᱠᱟᱱᱟ᱾ ᱴᱷᱤᱠ ᱜᱮᱭᱟ, ᱛᱚ ᱚᱱᱟ ᱫᱚ ᱦᱩᱫᱤᱥ ᱩᱪᱤᱛ᱾ ᱛᱚ ᱱᱚᱜᱼᱚ ᱱᱚᱝᱠᱟ ᱠᱩᱲᱤ ᱠᱚᱲᱟ ᱛᱮᱦᱮᱧ ᱜᱟᱯᱟ ᱠᱚ ᱵᱮᱵᱚᱦᱟᱨᱮᱫ ᱛᱟᱵᱚᱱᱟ ᱟᱨ ᱠᱚ ᱪᱚᱞᱚᱱᱮᱫ ᱛᱟᱵᱚᱱᱟ᱾ ᱛᱮᱦᱮᱧ ᱢᱤᱫ ᱵᱟᱨ ᱠᱩᱲᱤ ᱠᱚᱲᱟ ᱠᱷᱟᱹᱛᱤᱨ ᱛᱮ ᱥᱟᱱᱟᱢ ᱥᱟᱱᱛᱟᱞ ᱥᱚᱢᱟᱡᱽ ᱰᱩᱵᱟᱹᱣ ᱪᱟᱵᱟᱭᱮᱱᱟ᱾ ᱟᱨ ᱯᱨᱚᱛᱤᱴᱤ ᱡᱟᱹᱛ ᱨᱮᱱ ᱦᱚᱲ ᱟᱵᱚ ᱫᱚ ᱟᱹᱰᱤ ᱵᱟᱹᱲᱤᱡ ᱱᱚᱡᱚᱨ ᱛᱮᱠᱚ ᱧᱮᱞ ᱵᱚᱱᱟ ᱟᱨ ᱟᱹᱰᱤ ᱞᱟᱛᱟᱨ ᱨᱮ ᱛᱮᱦᱮᱧ ᱫᱚᱵᱚᱱ ᱧᱩᱨᱦᱟᱹᱣ ᱠᱟᱱᱟ ᱠᱤᱪᱷᱩ ᱠᱤᱪᱷᱩ ᱠᱩᱲᱤ ᱟᱨ ᱠᱚᱲᱟ ᱠᱟᱠᱷᱟᱱᱟᱜ ᱛᱮ᱾ ᱴᱷᱤᱠ ᱜᱮᱭᱟ, ᱛᱚ ᱭᱟᱨ ᱜᱟᱛᱮ ᱠᱚ, ᱤᱧ ᱫᱩᱧ ᱢᱮᱱᱟ, ᱠᱟᱢᱟᱣ ᱵᱚᱱ ᱦᱮᱡ ᱠᱟᱱᱟ ᱥᱮ ᱠᱟᱢᱟᱣ ᱵᱚᱱ ᱪᱟᱞᱟᱣ ᱠᱟᱱᱟ, ᱛᱚ ᱠᱟᱢᱟᱣ ᱫᱷᱟᱱᱫᱟ ᱨᱮᱜᱮ ᱵᱚᱱ ᱛᱟᱦᱮᱱ ᱢᱟ, ᱮᱴᱟᱜ ᱮᱴᱟᱜ ᱫᱷᱟᱱᱫᱟ ᱨᱮ ᱵᱟᱵᱚᱱ ᱧᱩᱨᱩᱜ ᱢᱟ᱾ ᱤᱧᱟᱹᱜ ᱫᱚ ᱱᱚᱣᱟ ᱜᱮ ᱨᱤᱠᱩᱭᱮᱥᱴ ᱛᱟᱦᱮᱱ ᱠᱟᱱᱟ ᱠᱩᱲᱤ ᱠᱚᱲᱟ ᱴᱷᱮᱱ, ᱠᱟᱨᱚᱱ ᱱᱚᱣᱟ ᱫᱚ ᱮᱜᱮᱨ ᱦᱚᱸ ᱵᱟᱝ ᱠᱟᱱᱟ ᱟᱨ ᱡᱟᱦᱟᱱᱟᱜ ᱦᱚᱸ ᱵᱟᱝ ᱠᱟᱱᱟ᱾ ᱛᱚ ᱭᱟᱨ ᱜᱟᱛᱮ ᱠᱚ, ᱚᱱᱟᱜᱤᱧ ᱢᱮᱱᱟ ᱡᱮ ᱵᱚᱞᱮ ᱢᱤᱫ ᱵᱟᱨ ᱯᱚᱭᱥᱟ ᱠᱟᱢᱟᱣ ᱠᱟᱛᱮ ᱚᱲᱟᱜ ᱯᱚᱭᱥᱟ ᱵᱚᱱ ᱵᱷᱮᱡᱟ ᱟᱠᱚ ᱚᱲᱟᱜ ᱨᱮᱱ ᱦᱚᱲ, ᱛᱟᱦᱚᱞᱮ ᱠᱷᱟᱡ ᱜᱮ ᱥᱚᱝᱥᱟᱨ ᱨᱮᱱᱟᱜ ᱟᱵᱚᱣᱟᱜ ᱩᱱᱱᱚᱛᱤ ᱦᱩᱭᱩᱜᱚᱜᱼᱟ᱾ ᱛᱚ ᱭᱟᱨ ᱜᱟᱛᱮ ᱠᱚ, ᱪᱚᱞᱚ ᱛᱟᱦᱚᱞᱮ ᱚᱱᱟ ᱡᱮᱴᱟ ᱵᱷᱤᱰᱤᱭᱳ ᱠᱞᱤᱯ ᱢᱮᱱᱟᱜᱼᱟ, ᱠᱟᱹᱴᱤᱡ ᱢᱟᱪᱷᱟᱧ ᱫᱮᱠᱷᱟᱣ ᱵᱚᱱ ᱛᱟᱦᱮᱱᱟ᱾ ᱛᱚ ᱚᱱᱟᱜᱮ ᱡᱮᱴᱟ ᱯᱷᱩᱞ ᱠᱞᱤᱯ ᱢᱮᱱᱟᱜᱼᱟ, ᱛᱚ ᱚᱱᱟ ᱯᱷᱩᱞ ᱠᱞᱤᱯ ᱵᱚᱱ ᱧᱮᱞ ᱠᱟᱜ ᱞᱟᱹᱜᱤᱫ, ᱛᱟᱨᱯᱚᱨᱮ ᱱᱟᱦᱟᱜ ᱵᱷᱤᱰᱤᱭᱳ ᱨᱮᱵᱚᱱ ᱨᱩᱣᱟᱹᱲ ᱦᱤᱡᱩᱜᱚᱜ ᱠᱟᱱᱟ᱾ वीडियो बना कर आएगा। भाई, वीडियो बनाओ। आपका नंबर है, हम कॉल करेंगे। हाँ, कौन? किसी का नंबर है, कौन किसका नंबर है? बहुत नंबर है। हो गया उधर। ᱛᱚ ᱭᱟᱨ ᱜᱟᱛᱮ ᱠᱚ, ᱯᱷᱩᱞ ᱠᱞᱤᱯ ᱵᱚᱱ ᱧᱮᱞ ᱠᱮᱫᱟ, ᱟᱨ ᱱᱚᱣᱟ ᱯᱷᱩᱞ ᱠᱞᱤᱯ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱫᱟ? ᱤᱧ ᱫᱚ ᱥᱟᱹᱨᱤᱧ ᱨᱚᱲ ᱠᱟᱜᱼᱟ ᱥᱮ ᱱᱟᱥᱮᱧ ᱨᱚᱲ ᱠᱟᱜᱼᱟ, ᱛᱚ ᱚᱱᱟ ᱫᱚ ᱟᱯᱮ ᱜᱮᱯᱮ ᱵᱤᱪᱟᱹᱨ ᱛᱟᱵᱚᱱᱟ᱾ ᱟᱨ ᱵᱷᱤᱰᱤᱭᱳ ᱧᱮᱞ ᱠᱟᱛᱮ ᱦᱚᱸᱯᱮ ᱵᱤᱪᱟᱹᱨᱟ ᱡᱮ ᱥᱚᱴᱷᱤᱠ ᱠᱚ ᱠᱟᱹᱢᱤᱭᱮᱫᱟ ᱥᱮ ᱵᱷᱩᱞ ᱠᱚ ᱠᱟᱹᱢᱤᱭᱮᱫᱟ᱾ ᱛᱚ ᱤᱧ ᱟᱯᱮᱭᱟᱜ ᱚᱯᱤᱱᱤᱭᱚᱱ ᱚᱵᱚᱥᱥᱳᱭ ᱟᱯᱮ ᱠᱚᱢᱮᱱᱴ ᱵᱚᱠᱥ ᱨᱮᱯᱮ ᱵᱟᱲᱟᱭ ᱦᱚᱪᱚᱧᱟ᱾ ᱟᱨ ᱵᱟᱲᱟᱭ ᱦᱚᱪᱚ ᱞᱤᱧ ᱠᱷᱟᱱ ᱯᱮ, ᱛᱟᱦᱚᱞᱮ ᱟᱨᱦᱚᱸ ᱱᱮᱠᱥᱴ ᱨᱮ ᱟᱨᱦᱚᱸ ᱱᱚᱝᱠᱟ ᱜᱮ ᱟᱨᱦᱚᱸ ᱚᱱᱟ ᱦᱤᱥᱟᱹᱵ ᱛᱮᱜᱮ ᱵᱷᱤᱰᱤᱭᱳᱧ ᱵᱮᱱᱟᱣᱟ᱾ ᱪᱚᱞᱚ ᱭᱟᱨ ᱜᱟᱛᱮ ᱠᱚ, ᱛᱮᱦᱮᱧᱟᱜ ᱵᱷᱤᱰᱤᱭᱳ ᱫᱚᱧ ᱢᱩᱪᱟᱹᱫ ᱛᱟᱵᱚᱱᱟ᱾ ᱟᱨᱦᱚᱸ ᱱᱮᱠᱥᱴ ᱴᱟᱭᱤᱢ ᱵᱚᱱ ᱧᱟᱯᱟᱢᱚᱜᱼᱟ, ᱱᱤᱭᱟᱹ ᱠᱚ ᱢᱮᱱ ᱠᱟᱛᱮ ᱜᱮ ᱡᱚᱦᱟᱨ᱾